ᱢᱮᱱᱫᱟ ᱪᱮᱫ, ᱱᱚᱜᱼᱚᱭ ᱱᱚᱰᱮ ᱫᱚ ᱤᱱᱟᱹᱜ ᱦᱟᱨᱚᱱ ᱠᱟᱱᱟ, ᱤᱧ ᱪᱟᱞᱟᱜᱼᱟ ᱠᱟᱹᱢᱤ ᱟᱹᱜᱩᱭᱟᱹᱧ, ᱮᱯᱨᱤᱞ ᱨᱮᱧ ᱦᱤᱡᱩᱜᱼᱟ, ᱟᱨ ᱟᱢ ᱫᱚ ᱮᱯᱨᱤᱞ ᱟᱹᱣᱨᱤ ᱛᱤᱭᱟᱹᱜ ᱨᱮᱜᱮ ᱮᱴᱟᱜ ᱟᱭᱳ ᱦᱚᱲ ᱥᱟᱶ ᱱᱤᱛᱚᱜ ᱥᱟᱸᱰᱟᱝ ᱮᱢ ᱮᱦᱚᱵ ᱠᱮᱫᱟ᱾ ᱦᱮᱸ? ᱟᱸᱡᱚᱢ ᱢᱮ, ᱤᱧ ᱫᱚ ᱚᱱᱟ ᱫᱚ ᱵᱟᱹᱧ ᱢᱮᱱᱫᱟ, ᱤᱧ ᱫᱚ ᱢᱚᱛᱞᱚᱵ ᱟᱢ ᱪᱮᱫ ᱞᱮᱠᱟ ᱯᱮᱦᱞᱮ ᱤᱱᱟᱹᱜ ᱛᱟᱜᱲᱟᱢ ᱠᱟᱛᱷᱟ ᱠᱮᱫᱟ, ᱛᱚ ᱤᱧ ᱫᱚ ᱛᱟᱜᱲᱟ ᱠᱟᱛᱷᱟ ᱫᱚ ᱵᱟᱝ ᱠᱟᱱᱟ, ᱴᱷᱤᱠ ᱜᱮᱭᱟ᱾ ᱤᱧ ᱫᱚ ᱪᱮᱫ, ᱟᱢ ᱪᱮᱫ ᱞᱮᱠᱟ ᱤᱧᱮᱢ ᱥᱟᱛᱷᱟᱣ ᱠᱟᱫᱤᱧᱟ ᱟᱨ ᱤᱧ ᱦᱚᱸ ᱚᱱᱠᱟ ᱜᱤᱧ ᱥᱟᱛᱷᱟᱣ ᱢᱮᱭᱟ ᱱᱤᱛᱚᱜ᱾ ᱪᱮᱫ ᱮᱢ ᱢᱮᱱᱫᱟ? ᱟᱢ ᱢᱮᱱᱫᱟ ᱡᱮ ᱟᱢ ᱱᱤᱛᱚᱜ ᱥᱟᱱᱛᱤ ᱛᱮ ᱥᱩᱠᱮᱢ ᱡᱚᱢᱟ, ᱥᱟᱱᱛᱤ ᱛᱮ ᱵᱚᱞᱮ ᱜᱷᱟᱨᱚᱸᱡᱽ ᱫᱩᱣᱟᱹᱨᱮᱢ ᱵᱮᱱᱟᱣᱟ᱾ ᱤᱧ ᱪᱮᱫ ᱞᱮᱠᱟᱢ ᱩᱵᱞᱟᱹ ᱰᱩᱵᱞᱟᱹᱣ ᱠᱟᱫᱤᱧᱟ, ᱟᱢ ᱦᱚᱸ ᱚᱱᱠᱟ ᱩᱵᱞᱟᱹ ᱰᱩᱵᱞᱟᱹ ᱜᱮ ᱛᱟᱦᱮᱱ ᱡᱟᱹᱨᱩᱲ ᱛᱟᱢᱟ, ᱴᱷᱤᱠ ᱜᱮᱭᱟ? ᱡᱟᱦᱟᱸ ᱞᱟᱦᱟ ᱥᱮᱫ ᱵᱷᱤᱰᱤᱭᱳ ᱯᱮ ᱧᱮᱞ ᱠᱮᱫᱟ, ᱱᱚᱣᱟ ᱫᱚ ᱢᱤᱫᱴᱮᱱ ᱠᱚᱞ ᱨᱮᱠᱚᱨᱰᱤᱝ ᱠᱟᱱᱟ ᱟᱨ ᱢᱤᱫᱴᱮᱱ ᱫᱩᱞᱟᱹᱲᱤᱭᱟᱹ ᱠᱚᱲᱟ ᱟᱨ ᱠᱩᱲᱤᱭᱟᱜ ᱠᱟᱱᱟ᱾ ᱟᱨ ᱱᱚᱣᱟ ᱨᱮᱠᱚᱨᱰᱤᱝ ᱟᱸᱡᱚᱢ ᱠᱟᱛᱮ ᱟᱯᱮ ᱪᱮᱫ ᱯᱮ ᱵᱩᱡᱷᱟᱹᱣ ᱠᱮᱫᱟ, ᱠᱚᱢᱮᱱᱴ ᱢᱟᱫᱽᱫᱷᱚᱢ ᱛᱮ ᱡᱟᱹᱨᱩᱲ ᱞᱟᱹᱭ ᱯᱮ᱾ ᱟᱨ ᱱᱤᱭᱟᱹ ᱜᱤᱧ ᱢᱮᱱᱟ, ᱠᱩᱲᱤ ᱜᱤᱫᱽᱨᱟᱹ ᱫᱚ ᱡᱟᱦᱟᱸ ᱠᱚᱲᱟ ᱥᱚᱸᱜᱮ ᱯᱮ ᱫᱩᱞᱟᱹᱲ ᱠᱷᱟᱱ ᱛᱷᱚᱲᱟ ᱜᱟᱱ ᱦᱩᱫᱤᱥ ᱦᱩᱫᱤᱥ ᱠᱟᱛᱮ, ᱟᱨ ᱡᱟᱦᱟᱸ ᱟᱢ ᱡᱟᱶᱟᱭ ᱡᱩᱫᱤ ᱵᱟᱦᱨᱮ ᱠᱟᱹᱢᱤ ᱪᱟᱞᱟᱜ ᱠᱷᱟᱱ ᱫᱚ ᱦᱩᱫᱤᱥ ᱦᱩᱫᱤᱥ ᱠᱟᱛᱮ ᱪᱤᱠᱟᱭ ᱢᱮ ᱟᱢ ᱦᱚᱸ, ᱟᱨ ᱵᱟᱝᱠᱷᱟᱱ ᱩᱱᱤ ᱠᱩᱲᱤ ᱞᱮᱠᱟᱜᱮ ᱯᱚᱨᱮ ᱛᱮᱢ ᱯᱷᱟᱸᱥᱟᱜᱼᱟ᱾ ᱪᱮᱫᱟᱜ ᱥᱮ ᱤᱧ ᱱᱚᱣᱟ ᱠᱚᱞ ᱨᱮᱠᱚᱨᱰ ᱟᱸᱡᱚᱢ ᱠᱟᱛᱮ ᱟᱹᱰᱤ ᱫᱩᱠ ᱤᱧ ᱟᱹᱭᱠᱟᱹᱣ ᱠᱮᱫᱟ ᱡᱮ ᱪᱮᱫ ᱞᱮᱠᱟ ᱱᱩᱭ ᱠᱚᱲᱟ ᱵᱟᱹᱲᱤᱡ ᱮ ᱪᱤᱠᱟᱹ ᱠᱮᱫᱟ ᱱᱩᱭ ᱠᱩᱲᱤ ᱥᱟᱶᱛᱮ᱾ ᱛᱚ ᱱᱤᱭᱟᱹ ᱜᱤᱧ ᱢᱮᱱᱟ, ᱱᱤᱭᱟᱹ ᱵᱷᱤᱰᱤᱭᱳ ᱧᱮᱞ ᱠᱟᱛᱮ ᱠᱩᱲᱤ ᱦᱚᱸ ᱛᱷᱚᱲᱟ ᱜᱟᱱ ᱦᱩᱸᱥᱤᱭᱟᱹᱨᱚᱜ ᱯᱮ ᱟᱨ ᱢᱚᱡᱽ ᱛᱮ ᱫᱩᱞᱟᱹᱲ ᱯᱮ, ᱵᱟᱠᱷᱟᱱ ᱱᱚᱝᱠᱟ ᱫᱩᱞᱟᱹᱲ ᱯᱮ ᱯᱷᱟᱸᱥᱟᱣ ᱞᱮᱱᱠᱷᱟᱱ ᱛᱤᱱᱟᱹᱜ ᱠᱚᱥᱴᱚ ᱦᱩᱫᱤᱥ ᱫᱟᱲᱮᱭᱟᱜ ᱠᱟᱱ ᱜᱮᱭᱟ ᱯᱮ᱾ ᱢᱟᱱᱮ ᱱᱤᱭᱟᱹ ᱜᱤᱧ ᱢᱮᱱᱟ, ᱛᱮᱦᱮᱧᱟᱜ ᱵᱷᱤᱰᱤᱭᱳ ᱡᱟᱹᱨᱩᱲ ᱦᱩᱫᱤᱥ ᱠᱟᱛᱮ ᱧᱮᱞ ᱛᱟᱵᱚᱱ ᱯᱮ ᱟᱨ ᱡᱟᱹᱨᱩᱲ ᱥᱮᱭᱟᱨ ᱯᱮ, ᱟᱨ ᱛᱮᱦᱮᱧᱟᱜ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱢᱟ ᱛᱚᱵᱮ ᱤᱧ ᱥᱮᱫ ᱠᱷᱚᱱ ᱡᱚᱦᱟᱨ᱾